ᱡᱚᱦᱟᱨ᱾ ᱟᱨ ᱢᱤᱫᱴᱮᱡ ᱰᱤᱥᱠᱟᱥᱚᱱ ᱵᱞᱚᱜ ᱦᱟᱛᱮ ᱫᱤᱧ ᱦᱮᱡ ᱟᱠᱟᱱᱟ, ᱤᱧ ᱥᱟᱨᱤᱛᱟ ᱦᱮᱢᱵᱨᱚᱢ᱾ ᱮᱱᱰ ᱤᱧᱟᱹᱜ ᱭᱩᱴᱤᱭᱩᱵ ᱪᱮᱱᱮᱞ ᱨᱮ ᱟᱵᱟᱨ ᱡᱮᱛᱮ ᱦᱚᱲᱟᱜ ᱣᱮᱞᱠᱟᱢ ᱢᱮᱱᱟᱜᱼᱟ᱾ ᱟᱨ ᱟᱯᱮ ᱱᱚᱣᱟ ᱭᱩᱴᱤᱭᱩᱵ ᱢᱟᱫᱽᱫᱷᱚᱢ ᱛᱮ ᱟᱹᱰᱤ ᱠᱤᱪᱷᱩ ᱯᱮ ᱧᱟᱢᱟ᱾ ᱤᱧ ᱢᱤᱫᱴᱮᱡ ᱜᱚᱵᱷᱢᱮᱱᱴ ᱮᱢᱯᱞᱚᱭ ᱠᱟᱹᱱᱟᱹᱧ, ᱥᱚᱢᱚᱭ ᱵᱟᱹᱧ ᱧᱟᱢᱟ ᱡᱮ ᱢᱟᱱᱮ ᱱᱚᱝᱠᱟ ᱡᱟᱦᱟᱱᱟᱜ ᱢᱤᱫᱴᱮᱡ ᱵᱷᱤᱰᱤᱭᱳ ᱵᱮᱱᱟᱣ ᱵᱟᱠᱷᱨᱟ ᱥᱤᱨᱤᱡᱽ ᱣᱟᱭᱤᱡᱽ᱾ ᱛᱟᱦᱞᱮ ᱠᱷᱟᱱ ᱛᱮᱫᱚ ᱥᱚᱢᱚᱭ ᱥᱚᱢᱚᱭ ᱨᱮ ᱡᱟᱦᱟᱸ ᱜᱮ ᱵᱷᱤᱰᱤᱭᱳᱧ ᱵᱮᱱᱟᱣ ᱫᱟᱲᱮᱭᱟᱜᱼᱟ ᱱᱚᱞᱮᱡᱮᱵᱚᱞ, ᱯᱞᱤᱡᱽ ᱠᱟᱭᱤᱱᱰᱞᱤ ᱧᱮᱞ ᱯᱮ᱾ ᱱᱚᱣᱟ ᱫᱚ ᱯᱟᱨᱥᱚᱱᱟᱞ ᱮᱠᱥᱯᱤᱨᱤᱭᱮᱱᱥ ᱦᱟᱛᱮᱫ ᱜᱮ ᱵᱮᱱᱟᱜ ᱠᱟᱱᱟ᱾ ᱟᱨ 14 ᱵᱚᱪᱷᱚᱨ ᱦᱩᱭᱱᱟ ᱠᱟᱹᱢᱤ ᱛᱩᱞᱩᱡ, ᱛᱟᱦᱞᱮ ᱠᱷᱟᱱ ᱛᱮᱫᱚ ᱤᱧ ᱤᱧᱟᱹᱜ ᱯᱟᱨᱥᱚᱱᱟᱞ ᱢᱤᱫᱴᱟᱝ ᱤᱧ ᱱᱚᱞᱮᱡᱽ ᱤᱧ ᱥᱮᱭᱟᱨᱮᱜᱼᱟ, ᱛᱟᱠᱤ ᱡᱟᱦᱟᱸ ᱛᱤᱱᱟᱹᱜ ᱜᱮ ᱥᱚᱢᱚᱥᱛᱚ ᱟᱵᱚ ᱦᱚᱲ ᱠᱚ ᱧᱮᱞᱟᱠᱚ, ᱠᱤᱪᱷᱩ ᱨᱮᱦᱚᱸ ᱩᱱᱠᱩ ᱱᱚᱞᱮᱡᱽ ᱠᱚ ᱜᱮᱱ ᱟᱠᱚ ᱟᱨ ᱩᱱᱠᱩ ᱱᱚᱣᱟ ᱵᱟᱠᱷᱨᱟ ᱡᱩᱫᱤ ᱡᱟᱦᱟᱱᱟᱜ ᱤᱭᱩᱴᱤᱞᱟᱭᱤᱡᱚᱜᱼᱟ, ᱛᱟᱦᱞᱮ ᱤᱭᱩᱴᱤᱞᱟᱭᱤᱡᱽ ᱟᱠᱚ᱾ ᱟᱯᱮ ᱡᱮᱛᱮ ᱦᱚᱲ, ᱪᱚᱞᱚ ᱛᱚᱵᱮ ᱱᱤᱛᱚᱜ ᱱᱚᱣᱟ ᱪᱮᱱᱮᱞ ᱨᱮ ᱛᱮᱦᱮᱧᱟᱜ ᱴᱚᱯᱤᱠ ᱠᱟᱱᱟ ᱢᱤᱱᱟ᱾ ᱢᱤᱱᱟ ᱢᱟᱱᱮ ᱚᱱᱟ ᱠᱟᱨᱴᱩᱱ ᱢᱤᱱᱟ ᱫᱚ ᱵᱟᱝ ᱜᱮ᱾ ᱢᱤᱱᱟ ᱢᱟᱱᱮ ᱫᱚ ᱠᱟᱱᱟ ᱢᱤᱫᱴᱮᱡ ᱨᱟᱡᱚᱥᱛᱷᱟᱱ ᱨᱮᱭᱟᱜ ᱢᱤᱫᱴᱮᱡ ᱟᱵᱚ ᱟᱹᱫᱤᱵᱟᱹᱥᱤ ᱡᱟᱹᱛ ᱜᱮ, ᱡᱟᱦᱟᱸᱭ ᱠᱚ ᱯᱮ ᱵᱟᱲᱟᱭ ᱜᱮᱭᱟ᱾ ᱢᱮᱠᱥᱤᱢᱟᱢ ᱟᱵᱚ ᱤᱱᱰᱤᱭᱟ ᱨᱮ IAS, IPS ᱵᱟᱠᱷᱟᱱ ᱡᱟᱦᱟᱸ ᱛᱤᱱᱟᱹᱜ ᱜᱮ ᱦᱟᱭᱟᱨ ᱯᱳᱥᱴ ᱛᱟᱦᱮᱱᱟ, ᱚᱱᱟ ᱫᱚ ᱱᱤᱛᱚᱜ ᱫᱚ ᱢᱤᱱᱟ ᱜᱮᱠᱚ ᱦᱟᱛᱟᱣ ᱟᱠᱟᱫᱼᱟ᱾ ᱟᱵᱚᱨᱤᱱ ᱦᱚᱲ ᱥᱮ ᱟᱨᱚ ST ᱠᱚᱨᱮᱱ ᱦᱚᱲ ᱫᱚ ᱟᱹᱰᱤ ᱠᱚᱢ ᱠᱚ ᱧᱟᱢᱮᱜᱼᱟ᱾ ᱠᱟᱨᱚᱱ ᱫᱚ ᱪᱮᱫ ᱠᱟᱱᱟ? ᱱᱚᱣᱟ ᱡᱩᱫᱤ ᱟᱵᱚ ᱱᱤᱛᱚᱜ ᱱᱚᱣᱟ ᱨᱮᱭᱟᱜ ᱵᱚᱱ ᱦᱤᱥᱴᱨᱤ ᱡᱤᱭᱳᱜᱨᱟᱯᱷᱤ ᱵᱚᱱ ᱴᱷᱤᱠᱟᱹᱭᱟ, ᱮᱱᱠᱷᱟᱱ ᱢᱤᱱᱟ ᱦᱟᱜ ᱫᱚ ᱢᱤᱫᱴᱮᱡ ᱦᱤᱥᱴᱨᱤ ᱢᱮᱱᱟᱜᱼᱟ ST ᱨᱮ ᱦᱤᱡᱩᱜ ᱵᱟᱠᱷᱨᱟ᱾ ᱱᱚᱣᱟ ᱫᱚ ᱥᱳᱥᱟᱞ ᱢᱤᱰᱤᱭᱟ ᱨᱮ ᱢᱮᱱ ᱦᱟᱛᱮᱫ ᱫᱚ ᱯᱷᱟᱭᱫᱟ ᱵᱟᱹᱪᱩᱜ ᱟᱹᱱᱤᱡ᱾ ᱱᱚᱣᱟ ᱫᱚ ᱟᱹᱰᱤ ᱠᱚᱱᱯᱷᱞᱤᱠᱴ ᱵᱤᱥᱚᱭ ᱠᱟᱱᱟ᱾ ᱛᱟᱦᱞᱮ ᱠᱷᱟᱱ ᱛᱮᱫᱚ ᱵᱟᱫ ᱠᱟᱜᱼᱟ ᱵᱚᱱ᱾ ᱢᱮᱱ ᱢᱩᱫᱽᱫᱟ ᱤᱡ ᱫᱮᱴ ᱠᱤ ᱟᱠᱚ ᱪᱤᱠᱟᱹ ᱛᱮᱠᱚ ᱪᱮᱛᱟᱱᱚᱜ ᱠᱟᱱᱟ, ᱪᱤᱠᱟᱹ ᱛᱮᱠᱚ ᱟᱜᱮ ᱥᱮᱫ ᱠᱚ ᱵᱟᱲᱦᱟᱜ ᱠᱟᱱᱟ᱾ ᱡᱟᱦᱟᱸ ᱛᱤᱱᱟᱹᱜ ᱦᱚᱲ ᱜᱮ ᱤᱧᱟᱹᱜ ᱪᱮᱱᱮᱞ ᱯᱮ ᱧᱮᱞᱮᱜᱼᱟ, ᱱᱚᱣᱟ ᱵᱷᱤᱰᱤᱭᱳ ᱯᱮ ᱧᱮᱞᱮᱜᱼᱟ, ᱡᱟᱦᱟᱸᱭ ᱢᱤᱱᱟ ᱠᱚᱣᱟᱜ ᱴᱟᱪ ᱨᱮ ᱢᱮᱱᱟᱜ ᱯᱮᱭᱟ, ᱟᱯᱮ ᱯᱮ ᱧᱮᱞ ᱫᱟᱲᱮᱭᱟᱜᱼᱟ ᱠᱤ ᱩᱱᱠᱩ ᱫᱚ ᱟᱵᱚ ᱠᱷᱚᱱ ᱫᱚ ᱨᱚᱲ ᱨᱚᱯᱚᱲ ᱨᱮ ᱡᱟᱦᱟᱱᱟᱜ ᱨᱮᱜᱮ ᱩᱱᱟᱹᱜ ᱫᱚ ᱵᱟᱠᱚ ᱥᱢᱟᱨᱴᱟ, ᱟᱨ ᱵᱩᱫᱽᱫᱷᱤ ᱨᱮᱦᱚᱸ ᱩᱱᱟᱹᱜ ᱩᱛᱟᱹᱨ ᱫᱚ ᱵᱟᱠᱚ ᱥᱢᱟᱨᱴᱟ, ᱠᱤᱱᱛᱩ ᱩᱱᱠᱩ ST ᱠᱳᱴᱟ ᱧᱟᱢ ᱟᱛᱮᱫ ᱟᱹᱰᱤ ᱢᱟᱨᱟᱝ ᱢᱟᱨᱟᱝ ᱯᱳᱥᱴ ᱦᱚᱸᱠᱚ ᱦᱟᱹᱥᱤᱞᱮᱜᱼᱟ᱾ ᱟᱨ ᱪᱷᱳᱴᱟ ᱢᱳᱴᱟ ᱨᱮᱢᱟ ᱛᱚ ᱩᱱᱠᱩ ᱜᱮᱠᱚ ᱦᱟᱛᱟᱣ ᱪᱟᱵᱟᱭᱮᱜᱼᱟ᱾ ᱨᱤᱡᱚᱱ ᱫᱚ ᱠᱟᱱᱟ ᱡᱮ ᱩᱱᱠᱩ ᱫᱚ ᱢᱤᱫᱴᱟᱹᱜ ᱥᱚᱝᱜᱚᱴᱷᱚᱱ ᱢᱮᱱᱟᱜ ᱠᱚᱣᱟ, ᱤᱭᱩᱱᱤᱴ ᱢᱮᱱᱟᱜ ᱠᱚᱣᱟ, ᱡᱮ ᱟᱵᱚ ᱫᱚ ᱢᱤᱫᱴᱟᱹᱜ ᱥᱚᱝᱜᱚᱴᱷᱚᱱ ᱢᱮᱱᱟᱜᱼᱟ, ᱡᱟᱦᱟᱸ ᱨᱮ ᱡᱟᱦᱟᱸ ᱛᱤᱱᱟᱹᱜ ᱜᱮ ᱡᱚᱵ ᱦᱳᱞᱰᱟᱨ ᱠᱚᱲᱟ ᱠᱩᱲᱤ ᱢᱮᱱᱟᱜ ᱠᱚᱣᱟ, ᱩᱱᱠᱩ ᱯᱩᱭᱥᱟᱹ ᱠᱚ ᱮᱢᱮᱜᱼᱟ, ᱟᱠᱚᱣᱟᱜ ᱦᱩᱭ ᱫᱟᱲᱮᱭᱟᱜᱼᱟ 12 ᱢᱟᱱᱛᱷ ᱨᱮᱭᱟᱜ ᱠᱩᱪ ᱯᱟᱨᱥᱮᱱᱴᱮᱡᱽ ᱠᱚ ᱮᱢᱮᱜᱼᱟ, ᱟᱹᱰᱤ ᱠᱚᱢ, ᱢᱤᱱᱤᱢᱟᱢ᱾ ᱟᱨ ᱱᱚᱣᱟ ᱠᱟᱨᱚᱱ ᱛᱮ ᱯᱨᱚᱛᱮᱠᱴᱤ ᱡᱟᱭᱜᱟ ᱨᱮ ᱦᱳᱥᱴᱮᱞ, ᱦᱟᱱᱟ ᱱᱚᱣᱟ ᱫᱚᱢᱮ ᱠᱤᱪᱷᱩ ᱠᱚ ᱵᱮᱱᱟᱣ ᱟᱠᱟᱫ ᱜᱤᱫᱽᱨᱟᱹ ᱯᱟᱲᱦᱟᱜ ᱞᱟᱹᱜᱤᱫ, ᱡᱚᱵ ᱠᱳᱪᱤᱝ ᱵᱟᱠᱷᱨᱟ ᱛᱮ᱾ ᱟᱯᱮ ᱯᱮ ᱥᱟᱨᱪ ᱫᱟᱲᱮᱭᱟᱜᱼᱟ, ᱵᱟᱠᱷᱟᱱ ᱜᱩᱜᱚᱞ ᱠᱚᱨᱮ ᱯᱮ ᱴᱟᱭᱤᱯ ᱠᱷᱟᱱ ᱟᱹᱰᱤ ᱡᱟᱭᱜᱟ ᱨᱮ ᱢᱤᱱᱟᱣᱟᱜ ᱵᱟᱨᱮ ᱛᱮᱯᱮ ᱥᱴᱟᱰᱤ ᱫᱟᱲᱮᱭᱟᱜᱼᱟ᱾ ᱛᱚ ᱱᱚᱣᱟ ᱫᱚ ᱠᱟᱱᱟ ᱟᱠᱚ ᱥᱚᱢᱟᱡᱽ ᱨᱮᱭᱟᱜ ᱡᱩᱢᱤᱫ ᱨᱮᱭᱟᱜ ᱛᱟᱠᱚᱛ, ᱡᱮ ᱟᱠᱚ ᱱᱚᱣᱟ ᱢᱩᱠᱟᱢ ᱠᱚ ᱦᱟᱹᱥᱤᱞᱮᱜᱼᱟ᱾ ᱛᱟᱦᱚᱞᱮ ᱠᱷᱟᱱ ᱛᱮᱫᱚ ᱱᱚᱣᱟ ᱟᱵᱚ ᱡᱟᱹᱛ ᱨᱮ ᱪᱮᱫᱟᱜ ᱵᱟᱹᱪᱩᱜ ᱟᱹᱱᱤᱡ, ᱥᱮ ᱟᱵᱚ ᱥᱟᱱᱛᱟᱲ ᱨᱮ ᱪᱮᱫᱟᱜ ᱵᱟᱹᱪᱩᱜ ᱟᱹᱱᱤᱡ? ᱡᱩᱫᱤ ᱢᱤᱱᱟ ᱨᱮ ᱦᱤᱡᱩᱜᱼᱟ, ᱛᱚ ᱟᱵᱚ ᱨᱮᱦᱚᱸ ᱦᱮᱡ ᱫᱚᱨᱠᱟᱨ ᱜᱮ᱾ ᱩᱱᱠᱩ ᱫᱚ ᱟᱵᱚ ᱠᱷᱚᱱ ᱫᱚ ᱵᱟᱠᱚ ᱵᱷᱤᱱᱟᱹᱦᱟ ᱵᱚᱦᱩᱛ ᱡᱟᱫᱟ, ᱩᱱᱠᱩ ᱦᱚᱸ ᱦᱚᱲ ᱠᱟᱱ ᱜᱮᱭᱟ ᱠᱚ, ᱠᱤᱱᱛᱩ ᱱᱚᱜᱼᱚᱭ ᱡᱟ ᱡᱚᱞᱚᱱ ᱢᱮᱱᱟᱜᱼᱟ ᱡᱮ ᱤᱧ ᱜᱤᱧ ᱢᱟᱨᱟᱝ ᱥᱮᱫ ᱤᱧ ᱪᱟᱞᱟᱜᱼᱟ, ᱤᱧ ᱜᱤᱧ ᱥᱴᱮᱱᱰᱟᱨᱚᱜᱼᱟ, ᱥᱴᱮᱱᱰᱟᱨ ᱤᱧ ᱵᱮᱱᱟᱜᱼᱟ, ᱤᱧᱟᱹᱜ ᱚᱲᱟᱜ ᱨᱮᱜᱮ ᱪᱟᱨ ᱪᱟᱠᱟ ᱛᱟᱦᱮᱱ ᱢᱟ, ᱤᱧ ᱜᱮᱠᱚ ᱞᱩᱞᱩ ᱯᱩᱸᱡᱩᱭᱤᱧ ᱢᱟ, ᱤᱧ ᱜᱮᱠᱚ ᱠᱩᱥᱤᱭᱟᱹᱧ ᱢᱟ, ᱤᱧ ᱜᱮᱠᱚ ᱢᱟᱱᱮ ᱠᱚ ᱨᱟᱡᱟ ᱞᱮᱠᱟᱧ ᱛᱟᱦᱮᱱᱟ᱾ ᱱᱚᱜᱼᱚ ᱱᱚᱣᱟ ᱠᱟᱨᱚᱱ ᱛᱮ ᱟᱵᱚ ᱥᱚᱢᱟᱡᱽ ᱫᱚᱵᱚᱱ ᱛᱟᱭᱱᱚᱢᱚᱜ ᱠᱟᱱᱟ᱾ ᱢᱟᱱᱮ ᱠᱩᱞᱤ ᱦᱚᱸ ᱵᱟᱵᱚᱱ ᱠᱩᱞᱤᱭᱮᱭᱟ᱾ ᱟᱨ ᱫᱩᱥᱨᱟᱹ ᱫᱚ ᱠᱟᱛᱷᱟ ᱠᱟᱱᱟ ᱡᱮ ᱢᱤᱫᱴᱮᱡ ᱟᱵᱚ ᱫᱚ ᱚᱦᱚᱝᱠᱟᱨ ᱦᱚᱸ ᱢᱮᱱᱟᱜᱼᱟ ᱡᱮ ᱤᱧ ᱡᱟᱦᱟᱸ ᱛᱤᱱᱟᱹᱜ ᱤᱧ ᱫᱟᱲᱮᱭᱟᱜ ᱱᱟ, ᱩᱱᱟᱹᱜ ᱜᱤᱧ ᱫᱟᱲᱮᱭᱟᱜ ᱱᱟ, ᱟᱨ ᱫᱚ ᱫᱮᱠᱷᱟ ᱡᱟᱭᱮᱜᱟ ᱵᱚᱸᱜᱟ ᱪᱮᱛᱟᱱ ᱨᱮ, ᱵᱟᱹᱧ ᱫᱟᱲᱮᱭᱟᱜ ᱠᱷᱟᱱ ᱫᱚ ᱟᱞᱚ ᱛᱟᱦᱮᱱᱚᱜ᱾ ᱱᱚᱜᱼᱚ ᱱᱚᱣᱟ ᱢᱤᱫᱴᱟᱝ ᱢᱮᱱᱴᱟᱞᱤᱴᱤ ᱦᱚᱸ ᱛᱟᱵᱚᱱ ᱢᱮᱱᱟᱜᱼᱟ᱾ ᱠᱤᱱᱛᱩ ᱡᱩᱢᱤᱫ ᱨᱮᱵᱚ ᱡᱩᱫᱤ ᱵᱚᱱ ᱛᱟᱦᱮᱱᱟ, ᱮᱱᱠᱷᱟᱱ ᱟᱵᱚ ᱥᱚᱢᱟᱡᱽ ᱨᱮᱱ ᱦᱚᱸ IITians ᱦᱚᱸ ᱢᱮᱱᱟᱜ ᱠᱚᱣᱟ, MBBS ᱦᱚᱸ ᱢᱮᱱᱟᱜ ᱠᱚᱣᱟ, ᱯᱟᱭᱞᱚᱴ ᱦᱚᱸ ᱢᱮᱱᱟᱜ ᱠᱚᱣᱟ, ᱤᱵᱷᱮᱱ ᱫᱚ ᱢᱚᱱᱛᱨᱤ, ᱱᱤᱛᱚᱜ ᱢᱟ ᱨᱟᱥᱴᱨᱚᱯᱚᱛᱤ ᱦᱚᱸ ᱢᱮᱱᱟᱭᱟ᱾ ᱟᱨ ᱟᱵᱚᱭᱤᱡ CM ᱢᱟ ᱚᱵভিᱭᱟᱥᱞᱤ ᱥᱟᱱᱛᱟᱲ ᱠᱟᱱᱟᱭ᱾ ᱱᱚᱰᱮ ᱤᱧ ᱢᱤᱫᱴᱮᱡ ᱜᱷᱚᱴᱚᱱᱟᱧ ᱢᱮᱛᱟ ᱟᱯᱮ ᱠᱟᱱᱟ, ᱢᱮᱫᱽᱱᱤᱯᱩᱨ ᱨᱮᱭᱟᱜ᱾ ᱱᱚᱰᱮ ᱢᱤᱫᱴᱮᱡ DM ᱛᱟᱦᱮᱸ ᱞᱮᱱᱟᱭ, ᱛᱟᱦᱚᱞᱮ ᱠᱷᱟᱱ ᱛᱮᱫᱚ DM ᱢᱟᱱᱮ ᱰᱤᱥᱴᱨᱤᱠᱴ ᱢᱮᱡᱤᱥᱴᱨᱮᱴ, IAS officer. ᱩᱱᱤ ᱴᱷᱮᱱ ᱧᱟᱯᱟᱢ, ᱟᱞᱮ ᱴᱷᱮᱱ ᱨᱮᱱ ᱠᱚᱲᱟ ᱜᱤᱫᱽᱨᱟᱹ ᱡᱟᱦᱟᱸᱭ ᱫᱚ ᱟᱹᱰᱤ ᱠᱚᱢ ᱜᱮ ᱯᱩᱭᱥᱟᱹ ᱨᱳᱡᱽᱜᱟᱨ ᱢᱮᱱᱟᱜ ᱛᱟᱭᱟ, ᱯᱳᱥᱴ ᱨᱮᱦᱚᱸ ᱵᱟᱭ ᱚᱯᱷᱤᱥᱟᱨ ᱟᱠᱟᱱᱟ, ᱩᱱᱤ ᱪᱟᱞᱟᱣ ᱮᱱᱟᱭ ᱩᱱᱤ ᱴᱷᱮᱱ ᱧᱟᱯᱟᱢ ᱥᱤᱫᱷᱟᱹ ᱟᱡᱟᱜ ᱪᱮᱢᱵᱟᱨ ᱨᱮ᱾ ᱩᱱᱤ ᱞᱟᱹᱭ ᱠᱮᱜᱼᱟᱭ ᱡᱮ ᱩᱱᱤ ᱤᱧ ᱴᱟᱭᱤᱢ ᱮᱢᱟᱦᱟᱹᱧ ᱜᱮᱭᱟᱭ᱾ ᱧᱟᱯᱟᱢ ᱮᱱᱟᱭ, ᱯᱷᱳᱴᱳᱭ ᱠᱷᱤᱪᱟᱹᱣ ᱠᱮᱜᱼᱟ, ᱨᱚᱲ ᱨᱚᱯᱚᱲ ᱮᱱᱟ ᱠᱤᱱ, ᱪᱤᱱᱦᱟᱹᱯ ᱮᱱᱟ ᱠᱤᱱ, ᱜᱟᱛᱮ ᱮᱱᱟ ᱠᱤᱱ, ᱟᱨᱮ ᱦᱮᱡ ᱮᱱᱟ᱾ ᱪᱮᱫ ᱱᱚᱣᱟ ᱯᱚᱥᱤᱵᱚᱞᱟ? ᱟᱵᱚ CM ᱴᱷᱮᱱ ᱪᱟᱞᱟᱣ ᱠᱟᱛᱮ ᱱᱚᱣᱟ ᱯᱚᱥᱤᱵᱚᱞᱟ? ᱵᱟᱭ ᱯᱚᱥᱤᱵᱚᱞᱟ᱾ ᱛᱚ ᱱᱚᱣᱟ ᱫᱚ ᱠᱟᱱᱟ ᱢᱤᱫᱴᱮᱡ ᱮᱠ ᱤᱱᱴᱟᱨᱱᱟᱞ ᱯᱷᱤᱞᱤᱝᱥ ᱠᱤ ᱟᱵᱚ ᱦᱚᱲ ᱵᱤᱪ ᱨᱮ ᱱᱚᱝᱠᱟ ᱯᱷᱤᱞᱤᱝᱥ, ᱥᱚᱝᱜᱚᱴᱷᱚᱱ, ᱤᱭᱩᱱᱤᱴᱤ ᱵᱟᱹᱪᱩᱜ ᱟᱹᱱᱤᱡ᱾ ᱱᱚᱣᱟ ᱫᱚ ᱦᱩᱭᱱᱟ ᱤᱭᱩᱱᱤᱴᱤ ᱦᱟᱜ ᱮᱠᱡᱟᱢᱯᱚᱞ᱾ ᱥᱟᱯᱳᱨᱴ ᱨᱮᱭᱟᱜ ᱮᱠᱡᱟᱢᱯᱚᱞ ᱫᱚ ᱠᱟᱱᱟ, ᱟᱯᱮ ᱯᱮ ᱵᱟᱲᱟᱭ ᱜᱮᱭᱟ, ᱫᱤᱞᱞᱤ ᱨᱮ IAS ᱨᱮᱭᱟᱜ ᱠᱳᱪᱤᱝ ᱟᱜ ᱦᱟᱵ ᱢᱮᱱᱟᱜᱼᱟ, ᱨᱟᱡᱮᱱᱫᱨᱚ ᱱᱚᱜᱚᱨ᱾ ᱚᱸᱰᱮ ᱢᱤᱱᱟ ᱜᱤᱫᱽᱨᱟᱹ ᱠᱚ ᱞᱟᱹᱜᱤᱫ ᱛᱮ ᱟᱞᱟᱜᱽ ᱛᱮ ᱦᱳᱥᱴᱮᱞ ᱢᱮᱱᱟᱜᱼᱟ, ᱯᱟᱲᱦᱟᱭ ᱨᱮᱭᱟᱜ ᱡᱮᱛᱮ ᱥᱟᱢᱚᱜᱨᱤ ᱢᱮᱱᱟᱜᱼᱟ᱾ ᱚᱸᱰᱮ ᱠᱚ ᱰᱳᱱᱮᱥᱚᱱ ᱠᱚ ᱮᱢᱮᱜᱼᱟ ᱠᱚ ᱢᱤᱱᱟ ᱡᱚᱵ ᱦᱳᱞᱰᱟᱨ, ᱢᱤᱱᱟ ᱨᱤᱱ ᱢᱚᱱᱛᱨᱤ ᱣᱟᱜᱮᱨᱟ ᱠᱚ, ᱛᱟᱠᱤ ᱟᱠᱚᱨᱤᱱ ᱜᱤᱫᱽᱨᱟᱹ IAS, IPS ᱠᱚ ᱵᱮᱱᱟᱜ ᱢᱟ᱾ And the result is that ᱠᱤ ᱟᱯᱷᱴᱟᱨ ᱥᱟᱢ ᱴᱟᱭᱤᱢ, ᱠᱤᱪᱷᱩ ᱥᱚᱢᱚᱭ ᱯᱚᱨᱮ ᱩᱱᱠᱩ ᱜᱮ ᱡᱟᱦᱟᱸ ᱛᱤᱱᱟᱹᱜ ᱯᱳᱥᱴ ᱢᱮᱱᱟᱜ ᱠᱚᱣᱟ ᱡᱮᱛᱮ ᱠᱚ ᱠᱮᱯᱪᱟᱨᱟ᱾ ᱟᱵᱚ ᱫᱚᱵᱚᱱ ᱵᱷᱟᱲᱚ ᱠᱟᱜᱼᱟ, ᱠᱤᱭᱩᱸᱠᱤ ᱟᱵᱚ ᱨᱮᱢᱟ ᱛᱚ ᱪᱷᱟᱯᱚᱞ ᱪᱷᱟᱯᱚᱞ ᱟᱨ ᱯᱟᱹᱧᱪᱤ ᱥᱟᱹᱲᱤ ᱱᱚᱣᱟ ᱠᱚᱨᱮ ᱠᱷᱚᱱ ᱯᱷᱩᱨᱥᱚᱛ ᱵᱟᱹᱪᱩᱜ ᱟᱹᱱᱤᱡ᱾ ᱟᱵᱚ ᱥᱚᱢᱟᱡᱽ ᱨᱮᱱ ᱦᱚᱲ ᱡᱟᱦᱟᱸ ᱛᱤᱱᱟᱹᱜ ᱠᱚ ᱤᱱᱴᱮᱞᱤᱡᱮᱱᱴᱟ, ᱡᱟᱦᱟᱸ ᱛᱤᱱᱟᱹᱜ ᱠᱚ ᱢᱮᱦᱱᱚᱛᱤᱭᱟ, ᱡᱟᱦᱟᱸ ᱛᱤᱱᱟᱹᱜ ᱠᱚ ᱫᱤᱢᱟᱜᱽ ᱨᱮ ᱢᱮᱱᱟᱜ ᱠᱚᱣᱟ, ᱦᱮᱸ, ᱛᱚ ᱚᱱᱟ ᱠᱷᱚᱱ ᱡᱟᱹᱥᱛᱤ ᱢᱟ ᱛᱚ ᱯᱟᱹᱨᱣᱟᱹ ᱧᱩ ᱨᱮ ᱢᱮᱱᱟᱜ ᱠᱚᱣᱟ᱾ ᱢᱤᱫᱴᱮᱡ ᱤᱧᱡᱤᱱᱤᱭᱟᱨ ᱜᱤᱫᱽᱨᱟᱹ ᱵᱚᱱ ᱵᱷᱮᱡᱟᱭᱮ ᱠᱟᱱᱟ ᱵᱤᱴᱮᱠ ᱵᱟᱠᱷᱨᱟ, ᱩᱱᱤ ᱢᱟ ᱟᱭᱳ ᱵᱟᱵᱟ ᱯᱟᱲᱦᱟᱣ ᱢᱟ ᱯᱟᱲᱦᱟᱜ ᱠᱟᱱ ᱜᱮᱭᱟᱭ, ᱛᱟᱦᱞᱮ ᱠᱷᱟᱱ ᱛᱮᱫᱚ ᱯᱟᱹᱨᱣᱟᱹ ᱦᱚᱸ ᱩᱱᱟᱹᱜ ᱜᱮ ᱵᱟᱨᱟᱵᱟᱨᱤ ᱛᱮ ᱧᱩᱭᱮᱜᱼᱟᱭ᱾ ᱮᱱᱠᱷᱟᱱ ᱡᱟᱦᱟᱸᱭ ᱠᱚᱲᱟ ᱜᱤᱫᱽᱨᱟᱹ ᱯᱞᱮᱥᱢᱮᱱᱴ ᱧᱟᱢ ᱫᱚᱨᱠᱟᱨ ᱥᱚᱵᱥᱮ ᱯᱨᱚᱛᱷᱚᱢ ᱨᱮ, ᱩᱱᱤ ᱢᱟ ᱵᱟᱭ ᱧᱟᱢᱮᱜᱼᱟ᱾ ᱚᱱᱠᱟ ᱜᱮ ᱟᱹᱰᱤ ᱠᱤᱪᱷᱩ ᱮᱠᱡᱟᱢᱯᱚᱞ ᱢᱮᱱᱟᱜᱼᱟ᱾ ᱱᱚᱣᱟ ᱫᱚ ᱡᱟᱦᱟᱸᱭ ᱦᱚᱲ ᱫᱩᱠ ᱥᱮᱴᱮᱨ ᱞᱟᱹᱜᱤᱫ ᱫᱚ ᱵᱟᱹᱪᱩᱜ ᱟᱹᱱᱤᱡ, ᱱᱚᱣᱟ ᱫᱚ ᱟᱭᱱᱟ ᱫᱮᱠᱷᱟᱣ ᱞᱟᱹᱜᱤᱫ ᱢᱮᱱᱟᱜᱼᱟ ᱡᱮ ᱱᱚᱣᱟ ᱡᱤᱱᱤᱥ ᱦᱩᱭᱩᱜ ᱠᱟᱱᱟ, ᱡᱟᱦᱟᱸ ᱤᱧᱟᱹᱜ ᱢᱮᱫ ᱥᱩᱨ ᱨᱮ ᱦᱩᱭᱩᱜ ᱠᱟᱱᱟ᱾ ᱮᱱᱰ ᱱᱚᱣᱟ ᱪᱮᱱᱮᱞᱟᱜ ᱫᱚ ᱴᱟᱨᱜᱮᱴ ᱜᱮ ᱱᱚᱣᱟ ᱠᱟᱱᱟ ᱡᱮ ᱰᱮ ᱴᱩ ᱰᱮ ᱞᱟᱭᱤᱯᱷ ᱨᱮ ᱡᱟᱦᱟᱸ ᱜᱮ ᱮᱠᱥᱯᱤᱨᱤᱭᱮᱱᱥ ᱦᱩᱭᱩᱜ ᱠᱟᱱᱟ, ᱡᱟᱦᱟᱸ ᱟᱵᱚ ᱥᱚᱢᱟᱡᱽ ᱟᱜᱮ ᱥᱮᱫ ᱤᱫᱤ ᱵᱟᱠᱷᱨᱟ ᱦᱮᱞᱯ ᱟᱭ, ᱚᱱᱟ ᱴᱚᱯᱤᱠ ᱠᱚᱜᱮ ᱰᱤᱥᱠᱟᱥᱚᱱ ᱞᱟᱹᱜᱤᱫ ᱛᱮ᱾ ᱟᱯᱮ ᱧᱮᱞ ᱯᱮ ᱟᱨ ᱩᱭᱦᱟᱹᱨ ᱯᱮ ᱡᱮ ᱱᱚᱣᱟ ᱵᱟᱠᱷᱨᱟ ᱛᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ᱾ ᱪᱚᱞᱚ, ᱟᱵᱚ ᱵᱟᱵᱚᱱ ᱤᱭᱩᱱᱤᱴᱤ ᱫᱟᱲᱮᱭᱟᱜᱼᱟ ᱵᱚᱱ, ᱠᱤᱱᱛᱩ ᱢᱤᱱᱤᱢᱟᱢ ᱡᱮᱛᱮ ᱚᱲᱟᱜ ᱨᱮᱜᱮ ᱤᱱᱴᱟᱨ ᱯᱟᱥ ᱵᱟᱹᱦᱩ ᱠᱩᱲᱤ ᱢᱮᱱᱟᱜ ᱠᱚᱣᱟ, ᱟᱠᱚ ᱡᱩᱫᱤ ᱠᱚ ᱰᱮᱰᱤᱠᱮᱴᱚᱜᱼᱟ ᱠᱚ ᱜᱤᱫᱽᱨᱟᱹ, ᱡᱮ ᱤᱧ ᱡᱟᱦᱟᱸ ᱫᱩᱠ ᱥᱩᱠ ᱛᱮ ᱨᱮᱦᱚᱸ ᱤᱧᱤᱡ ᱜᱤᱫᱽᱨᱟᱹᱧ ᱯᱟᱲᱦᱟᱣᱮ ᱜᱮᱭᱟ, ᱱᱚᱞᱮᱡᱮᱵᱚᱞ ᱤᱧ ᱵᱮᱱᱟᱣᱮ ᱜᱮᱭᱟ, ᱢᱟᱱᱟᱭᱮᱭᱟᱹᱧ ᱡᱮ ᱱᱤᱱᱟᱹᱜ ᱪᱷᱟᱯᱚᱞ ᱪᱷᱟᱯᱚᱞ ᱰᱟᱱᱥ ᱟᱞᱚᱢ ᱪᱟᱞᱟᱜᱼᱟ, ᱥᱮ ᱱᱤᱱᱟᱹᱜ ᱯᱨᱳᱜᱨᱟᱢ ᱟᱞᱚᱢ ᱮᱴᱮᱱᱰᱟ, ᱟᱢ ᱚᱱᱟ ᱥᱚᱢᱚᱭ ᱨᱮ ᱮᱴᱟᱜᱟᱜ ᱯᱟᱲᱦᱟᱣ ᱞᱟᱜᱟᱜ ᱢᱮ, ᱦᱟᱱᱟᱭ ᱢᱮ, ᱱᱟᱣᱟᱭ ᱢᱮ, ᱮᱠ ᱰᱤᱥᱤᱯᱞᱤᱱᱰ ᱢᱟᱦᱚᱞ ᱠᱨᱤᱭᱮᱴ ᱢᱮ, ᱛᱟᱦᱞᱮ ᱠᱷᱟᱱ ᱛᱮᱫᱚ ᱩᱱᱤ ᱜᱤᱫᱽᱨᱟᱹ ᱚᱸᱰᱮ ᱠᱷᱚᱱ ᱵᱮᱥ ᱮ ᱵᱮᱱᱟᱜᱼᱟ᱾ ᱟᱨ ᱡᱤᱵᱚᱱ ᱨᱮ ᱩᱱᱤ ᱛᱤᱥ ᱨᱮᱦᱚᱸ ᱯᱟᱨᱟᱵᱽ ᱯᱚᱨᱚᱵᱽ, ᱢᱟᱱᱮ ᱢᱤᱱᱤᱢᱟᱢ ᱡᱟᱦᱟᱸ ᱠᱟᱞᱪᱟᱨᱟᱞ ᱮᱠᱴᱤᱵᱷᱤᱴᱤᱥ ᱠᱟᱱᱟ, ᱡᱟᱦᱟᱸ ᱤᱧ ᱦᱚᱸᱧ ᱮᱴᱮᱢᱯᱴᱟ, ᱚᱱᱟᱜᱮᱭ ᱮᱴᱮᱢᱯᱴᱟ, ᱚᱱᱟ ᱠᱷᱚᱱ ᱮᱠᱥᱴᱨᱟ ᱵᱟᱦᱨᱮ ᱵᱟᱭ ᱪᱟᱞᱟᱜᱼᱟ᱾ ᱡᱟᱦᱟᱱᱟᱜ ᱵᱟᱝ ᱨᱮᱦᱚᱸ ᱛᱚ ᱥᱚᱨᱠᱟᱨᱤ ᱱᱚᱠᱨᱤ ᱨᱮ ᱨᱮᱦᱚᱸ ᱛᱚ ᱢᱤᱫᱴᱟᱝ ᱥᱤᱯᱟᱦᱤ ᱛᱚᱭ ᱧᱟᱢᱟ, ᱢᱤᱫᱴᱟᱝ ᱦᱳᱢ ᱜᱟᱨᱰ ᱛᱚᱭ ᱧᱟᱢᱟ, ᱪᱟᱯᱨᱟᱥᱤ ᱨᱮᱦᱚᱸ ᱛᱚᱭ ᱧᱟᱢᱟ᱾ ᱤᱱᱟᱹᱜᱮ ᱟᱹᱰᱤ ᱵᱮᱥᱟ ᱨᱳᱡᱽᱜᱟᱨ ᱞᱟᱹᱜᱤᱫ ᱛᱮᱫᱚ᱾ ᱛᱟᱦᱞᱮ ᱠᱷᱟᱱ ᱛᱮᱫᱚ ᱵᱮᱱᱟᱣ ᱠᱚᱜ ᱯᱮ ᱱᱚᱣᱟ ᱪᱮᱱᱮᱞ ᱨᱮ, ᱟᱨ ᱵᱷᱩᱞ ᱪᱩᱠ ᱢᱟᱯᱷ ᱠᱟᱜ ᱛᱟᱹᱧ ᱯᱮ᱾ ᱟᱨ ᱟᱵᱚ ᱦᱚᱸ ᱢᱤᱫ ᱫᱤᱱ ᱞᱟᱭᱤᱵᱷ ᱪᱮᱴ ᱨᱮᱵᱚᱱ ᱦᱤᱡᱩᱜᱼᱟ ᱨᱤᱜᱟᱨᱰᱤᱝ ᱟᱵᱚ ᱥᱳᱥᱟᱞᱟᱜ ᱪᱮᱫ ᱪᱮᱫ ᱤᱥᱩ ᱢᱮᱱᱟᱜᱼᱟ, ᱟᱵᱚ ᱥᱟᱱᱛᱟᱲ ᱥᱚᱢᱟᱡᱟᱜ ᱪᱮᱫ ᱪᱮᱫ ᱤᱥᱩ ᱢᱮᱱᱟᱜᱼᱟ, ᱡᱟᱦᱟᱸ ᱫᱚ ᱵᱟᱹᱲᱤᱡ ᱜᱮᱭᱟ, ᱡᱟᱦᱟᱸ ᱫᱚ ᱥᱩᱫᱷᱨᱟᱹᱣ ᱦᱩᱭᱩᱜᱼᱟ᱾ ᱡᱚᱦᱟᱨ᱾